ᱪᱮᱫ ᱤᱧ ᱪᱤᱠᱟᱹᱭᱟ? ᱴᱷᱤᱠ᱾ ᱥᱳ ᱜᱟᱭᱤᱥ, ᱛᱚ ᱧᱮᱞ ᱢᱮ ᱟᱯᱮ ᱜᱩᱜᱩᱞ ᱮᱰᱥᱮᱱᱥ ᱨᱮᱱᱟᱜ ᱯᱤᱱ᱾ ᱛᱚ ᱧᱮᱞ ᱢᱮ ᱟᱯᱮ, ᱠᱮᱢᱮᱨᱟ ᱪᱮᱠᱟᱧ ᱥᱟᱵ ᱟᱠᱟᱫᱟ ᱵᱟᱝ ᱤᱧ ᱫᱤᱥᱟᱹ ᱫᱟᱲᱮᱭᱟᱜ ᱠᱟᱱᱟ᱾ ᱤᱧ ᱢᱟ ᱯᱷᱨᱚᱱᱴ ᱠᱮᱢᱮᱨᱟ ᱛᱤᱧ ᱠᱚᱨᱟᱣ ᱮᱫᱟ᱾ ᱛᱚ ᱤᱧ ᱢᱟᱧ ᱧᱮᱞ ᱧᱟᱢᱮᱜᱼᱟ, ᱚᱱᱟ ᱚᱞ ᱢᱟ ᱪᱮᱛᱟᱱ ᱥᱮᱫ ᱠᱟᱱᱟ, ᱟᱭᱱᱟ ᱨᱮ ᱢᱤᱨᱚᱨ ᱨᱮ ᱡᱮᱨᱚᱠᱚᱢ ᱩᱞᱴᱟᱹᱜ ᱜᱮᱭᱟ ᱥᱮ, ᱱᱚᱝᱠᱟ ᱜᱮ ᱱᱚᱰᱮᱧ ᱧᱮᱞᱮᱜᱼᱟ᱾ ᱛᱚ ᱧᱮᱞ ᱢᱮ ᱟᱯᱮ, ᱤᱧᱟᱹᱜ ᱯᱷᱟᱭᱱᱟᱞᱤ ᱤᱧᱟᱹᱜ ᱢᱤᱫᱴᱤᱝ ᱤᱭᱩᱴᱩᱵᱽ ᱪᱮᱱᱮᱞ ᱨᱮ ᱮᱰᱥᱮᱱᱥ ᱨᱮᱱᱟᱜ ᱯᱤᱱ ᱦᱮᱡ ᱟᱠᱟᱱᱟ᱾ ᱛᱚ ᱡᱟᱦᱟᱸᱭ ᱠᱚᱯᱮ ᱵᱷᱤᱰᱤᱭᱳ ᱵᱮᱱᱟᱣ ᱫᱟᱯᱮ ᱥᱮ, ᱟᱯᱮ ᱠᱚᱱᱴᱤᱱᱤᱭᱩ ᱟᱨ ᱟᱹᱰᱤ ᱡᱳᱨ ᱜᱮ ᱢᱚᱱ ᱞᱟᱜᱟᱣ ᱠᱟᱛᱮ ᱵᱷᱤᱰᱤᱭᱳ ᱵᱮᱱᱟᱣ ᱯᱮ᱾ ᱛᱚ ᱤᱭᱩᱴᱩᱵᱽ ᱨᱮ ᱥᱟᱠᱥᱮᱥ ᱩᱱᱟᱹᱜ ᱞᱚᱜᱚᱱ ᱫᱚ ᱵᱟᱝ ᱧᱟᱢᱚᱜ ᱜᱮᱭᱟ, ᱵᱟᱴ ᱥᱟᱠᱥᱮᱥ ᱧᱟᱢ ᱞᱟᱹᱜᱤᱫ ᱠᱩᱨᱩᱢᱩᱴᱩ ᱪᱷᱩᱴᱟᱹᱣ ᱫᱚ ᱞᱟᱜᱟᱣ ᱢᱮᱜᱮᱭᱟ ᱥᱮ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱠᱩᱨᱩᱢᱩᱴᱩ ᱪᱷᱩᱴᱟᱹᱣ ᱠᱚᱜ ᱯᱮ᱾ ᱛᱚ ᱤᱧᱟᱹᱜ ᱮᱰᱥᱮᱱᱥ ᱨᱮᱱᱟᱜ ᱯᱤᱱ ᱦᱮᱡ ᱟᱠᱟᱱᱟ᱾ ᱛᱚ ᱧᱮᱞ ᱢᱮ ᱯᱮ, ᱤᱧ ᱯᱤᱱ ᱴᱟᱜ ᱤᱧ ᱚᱲᱮᱡ ᱟᱠᱟᱫᱟ, ᱱᱤᱛ ᱜᱤᱧ ᱚᱲᱮᱡ ᱟᱠᱟᱫᱟ᱾ ᱧᱮᱞ ᱮᱢ, ᱵᱟᱨᱭᱟ ᱱᱚᱝᱠᱟ ᱛᱟᱦᱮᱸ ᱠᱟᱱᱟ, ᱱᱚᱝᱠᱟ ᱥᱤᱥᱴᱮᱢ ᱛᱟᱦᱮᱸ ᱠᱟᱱᱟ᱾ ᱚᱱᱟᱴᱟᱜ ᱵᱟᱨᱭᱟᱧ ᱠᱮᱪᱟᱜ ᱟᱠᱟᱫᱟ᱾ ᱟᱫᱚ ᱠᱮᱪᱟᱜ ᱠᱟᱛᱮ ᱱᱚᱢᱵᱚᱨ ᱢᱮᱱᱟᱜᱼᱟ, ᱱᱚᱣᱟ ᱪᱮᱫ ᱱᱚᱢᱵᱚᱨ ᱫᱮᱠᱷᱟᱣ ᱯᱮ ᱠᱟᱱᱟ᱾ ᱡᱟᱥᱴ ᱱᱚᱰᱮ ᱚᱞ ᱦᱮᱱᱟᱜᱼᱟ ᱪᱮᱫ, ᱟᱯᱮ ᱡᱟᱦᱟᱸᱭ ᱠᱚ ᱡᱚᱠᱷᱚᱱ ᱟᱯᱮ ᱮᱰᱥᱮᱱᱥ ᱨᱮᱱᱟᱜ ᱯᱤᱱ ᱮᱯᱞᱟᱭ ᱟᱯᱮ, ᱟᱯᱮ ᱮᱰᱥᱮᱱᱥ ᱨᱮᱱᱟᱜ ᱯᱤᱱ ᱴᱟᱜ ᱪᱮᱠ ᱟᱯᱮ, ᱪᱮᱠ ᱠᱟᱛᱮ ᱮᱯᱞᱟᱭ ᱟᱯᱮ᱾ ᱮᱰᱥᱮᱱᱥ ᱨᱮ ᱚᱠᱟ ᱧᱩᱛᱩᱢ ᱴᱟᱜ ᱮᱢ ᱮᱜᱼᱟᱢ, ᱟᱢᱟᱜ ᱯᱮᱱ ᱠᱟᱨᱰ ᱠᱤᱝᱵᱟ ᱵᱷᱳᱴᱟᱨ ᱠᱟᱨᱰ ᱨᱮ ᱡᱮᱱᱚ ᱱᱚᱣᱟ ᱧᱩᱛᱩᱢ ᱛᱮ ᱛᱟᱦᱮᱱ ᱢᱟ, ᱟᱨ ᱟᱫᱷᱟᱨ ᱠᱟᱨᱰ ᱨᱮᱫᱚ ᱮᱞᱟᱣ ᱵᱟᱹᱪᱩᱜᱼᱟ᱾ ᱯᱮᱱ ᱠᱟᱨᱰ ᱟᱨ ᱵᱷᱳᱴᱟᱨ ᱟᱭᱰᱤ ᱠᱟᱨᱰ ᱠᱤᱝᱵᱟ ᱯᱟᱥᱯᱳᱨᱴ, ᱚᱱᱟ ᱥᱚᱵ ᱨᱮ ᱡᱮᱱᱚ ᱧᱩᱛᱩᱢ ᱛᱟᱦᱮᱱ ᱛᱟᱢᱟ, ᱢᱟᱱᱮ ᱚᱨᱤᱡᱤᱱᱟᱞ ᱱᱮᱢ ᱟᱨ ᱵᱷᱤᱞᱮᱡᱽ, ᱯᱳᱥᱴ, ᱰᱤᱥᱴᱨᱤᱠᱴ ᱟᱨ ᱟᱯᱮ ᱯᱤᱱ ᱱᱚᱢᱵᱚᱨ, ᱯᱷᱳᱱ ᱱᱟᱢᱵᱟᱨ, ᱚᱱᱮ ᱚᱱᱟ ᱠᱚ ᱡᱮᱱᱚ ᱟᱢᱟᱜ ᱧᱩᱛᱩᱢ ᱥᱟᱞᱟᱜ ᱡᱮᱱᱚ ᱢᱤᱞᱟᱹᱜ ᱛᱟᱢ ᱢᱟ᱾ ᱚᱱᱮ ᱚᱱᱟ ᱠᱚᱭᱮᱠᱴᱤ ᱡᱤᱱᱤᱥ ᱢᱚᱱᱮ ᱫᱚᱦᱚ ᱠᱟᱛᱮ ᱟᱯᱮ ᱮᱰᱥᱮᱱᱥ ᱨᱮᱱᱟᱜ ᱯᱤᱱ ᱮᱯᱞᱟᱭ ᱟᱯᱮ᱾ ᱮᱯᱞᱟᱭ ᱞᱮᱠᱷᱟᱱ ᱟᱥᱟᱭᱮᱫᱟᱹᱧ ᱚᱲᱟᱜ ᱛᱮ ᱦᱤᱡᱩᱜ, ᱤᱧᱟᱹᱜ ᱦᱚᱸ ᱚᱲᱟᱜ ᱛᱮᱜᱮ ᱦᱮᱡ ᱟᱠᱟᱱᱟ᱾ ᱱᱚᱣᱟᱴᱟᱜ, ᱚᱱᱟ ᱯᱤᱱ ᱴᱟᱜ ᱚᱲᱟᱜ ᱛᱮᱜᱮ ᱦᱮᱡ ᱟᱠᱟᱱᱟ᱾ ᱡᱟᱥᱴ ᱢᱤᱫ ᱥᱚᱯᱛᱟ, 7 ᱛᱷᱮᱠᱮ 8 ᱫᱤᱱ ᱞᱟᱜᱟᱣ ᱠᱟᱱᱟ᱾ ᱢᱤᱫ ᱥᱚᱯᱛᱟ ᱢᱚᱫᱽᱫᱷᱮ ᱨᱮᱜᱮ ᱯᱩᱨᱟᱹ ᱚᱲᱟᱜ ᱛᱮᱜᱮ ᱦᱮᱡ ᱟᱠᱟᱱ ᱛᱤᱧᱟᱹ, ᱠᱳᱱᱳ ᱫᱤᱠᱠᱚᱛ ᱵᱟᱝ ᱦᱩᱭ ᱟᱠᱟᱱ ᱛᱤᱧᱟᱹ᱾ ᱛᱚ ᱯᱤᱱ ᱴᱟᱜ ᱧᱮᱞ ᱢᱮ, ᱤᱧᱟᱹᱜ 6 ᱰᱤᱡᱤᱴ ᱨᱮᱱᱟᱜ ᱯᱤᱱ ᱛᱟᱦᱮᱱ ᱜᱮᱭᱟ, ᱴᱷᱤᱠ ᱟᱪᱷᱮ? 6 ᱰᱤᱡᱤᱴ ᱨᱮᱱᱟᱜ ᱯᱤᱱ, 1, 2, 3, 4, 5, 6, 6 ᱰᱤᱡᱤᱴ ᱨᱮᱱᱟᱜ᱾ ᱥᱴᱮᱯ 1 ᱨᱮ ᱢᱮᱱᱟᱜᱼᱟ, ᱱᱚᱰᱮ ᱧᱮᱞ ᱢᱮ, ᱥᱴᱮᱯ 1 ᱨᱮ ᱢᱮᱱᱟᱜᱼᱟ ᱥᱟᱭᱤᱱ ᱤᱱ ᱦᱩᱭᱩᱜ ᱛᱟᱢᱟ ᱯᱨᱚᱛᱷᱚᱢ www.google AdSense ᱨᱮ᱾ ᱛᱟᱨᱯᱚᱨᱮ ᱥᱴᱮᱯ 2 ᱨᱮ ᱢᱮᱱᱟᱜᱼᱟ ᱠᱞᱤᱠ ᱴᱩ ᱯᱮᱢᱮᱱᱴ ᱨᱮ ᱠᱞᱤᱠ ᱦᱩᱭᱩᱜ ᱛᱟᱯᱮᱭᱟ᱾ ᱛᱟᱨᱯᱚᱨᱮ ᱥᱴᱮᱯ 3 ᱨᱮᱫᱚ ᱮᱠᱟᱣᱩᱱᱴ ᱤᱱᱯᱷᱚᱨᱢᱮᱥᱚᱱ ᱨᱮ ᱠᱞᱤᱠ ᱠᱟᱛᱮ ᱵᱷᱮᱨᱤᱯᱷᱟᱭ ᱮᱰᱨᱮᱥ ᱮᱢ ᱢᱟᱨᱟᱣᱟ᱾ ᱟᱫᱚ ᱥᱴᱮᱯ 4 ᱨᱮᱫᱚ ᱥᱟᱵᱢᱤᱴ ᱯᱤᱱ ᱟᱢ᱾ ᱛᱟᱨᱯᱚᱨᱮ Thank you ᱦᱩᱭᱩᱜᱼᱟ, ᱛᱚᱵᱮ ᱥᱟᱵᱢᱤᱴ ᱥᱟᱠᱥᱮᱥᱯᱷᱩᱞᱚᱜᱼᱟ᱾ ᱛᱚ ᱤᱱᱟᱹ ᱵᱚᱦᱩᱛ ᱤᱡᱤᱞᱤ ᱯᱨᱚᱥᱮᱥ ᱠᱟᱱᱟ᱾ ᱛᱚ ᱟᱥᱟᱭᱮᱫᱟᱹᱧ ᱟᱯᱮ ᱦᱚᱸ ᱠᱚᱨᱟᱣ ᱫᱟᱲᱮᱭᱟᱜᱼᱟ ᱯᱮ᱾ ᱡᱟᱦᱟᱸᱭ ᱠᱚ ᱮᱠᱷᱚᱱᱳ ᱫᱷᱟᱹᱵᱤᱡ ᱛᱮ $10 ᱟᱹᱣᱨᱤ ᱠᱚᱢᱯᱞᱤᱴ ᱟᱯᱮ ᱟᱨ ᱮᱰᱥᱮᱱᱥ ᱯᱤᱱ ᱮᱠᱷᱚᱱ ᱟᱹᱣᱨᱤ ᱦᱤᱡᱩᱜ ᱛᱟᱯᱮᱭᱟ, ᱛᱚ ᱟᱯᱮ ᱟᱹᱰᱤ ᱞᱚᱜᱚᱱ ᱜᱮ ᱠᱚᱢᱯᱞᱤᱴ ᱟᱯᱮ᱾ ᱤᱧᱟᱹᱜ ᱫᱚ ᱟᱹᱰᱤ ᱡᱟᱹᱥᱛᱤ ᱴᱟᱭᱤᱢ ᱜᱮ ᱦᱟᱛᱟᱣ ᱠᱟᱫᱟᱭ, ᱛᱚ ᱵᱟᱴ ᱟᱯᱮᱭᱟᱜ ᱫᱚ ᱚᱱᱠᱟ ᱴᱟᱭᱤᱢ ᱵᱟᱭ ᱦᱟᱛᱟᱭᱟ᱾ ᱛᱚ ᱵᱷᱟᱜᱮ ᱜᱮ᱾ ᱡᱟᱹᱯᱤᱫ ᱥᱟᱱᱟ ᱠᱟᱱᱟ ᱭᱟ᱾ ᱴᱷᱤᱠ ᱜᱮᱭᱟ, ᱦᱮᱸ, ᱱᱚᱰᱮ ᱜᱮ ᱛᱮᱦᱮᱧ ᱞᱮᱠᱟ ᱫᱚ ᱱᱚᱰᱮ ᱜᱮ᱾ ᱟᱫᱚ ᱛᱮᱦᱮᱧ ᱫᱚ ᱡᱟᱹᱥᱛᱤ ᱵᱟᱝ ᱠᱤᱪᱷᱩ ᱵᱟᱝ ᱨᱚᱲ, ᱴᱷᱤᱠ ᱜᱮᱭᱟ? ᱱᱤᱛᱚᱜ ᱫᱚ ᱢᱩᱰ ᱵᱷᱟᱜᱮ ᱵᱟᱹᱪᱩᱜ ᱛᱤᱧᱟ᱾ ᱴᱷᱤᱠ ᱜᱮᱭᱟ, ᱵᱚᱱᱫᱚ ᱠᱟᱜ ᱠᱟᱱᱟ᱾